ᱦᱳᱭ, ᱦᱳᱭ᱾ ᱟᱹᱰᱤ ᱠᱷᱟᱨᱟᱯ ᱦᱟᱞᱚᱛ ᱛᱮᱦᱮᱧ ᱫᱚ᱾ ᱡᱚᱜ ᱦᱩᱭᱩᱜ ᱠᱟᱱᱟ ᱯᱩᱨᱟᱹ ᱥᱞᱟᱵ ᱨᱮ᱾ ᱱᱚᱛᱮ ᱥᱩᱱᱩᱢ ᱞᱟᱜᱟᱣ ᱦᱩᱭᱩᱜᱼᱟ᱾ ᱵᱟᱨᱭᱟ ᱜᱟᱞᱟ ᱫᱚ ᱱᱚᱛᱮᱧ ᱡᱚᱜ ᱠᱟᱫᱟ᱾ ᱧᱮᱞᱚᱜ ᱠᱟᱱᱟ ᱯᱩᱨᱟᱹ ᱥᱞᱟᱵ ᱨᱮ ᱡᱚᱜ ᱦᱩᱭᱩᱜ ᱠᱟᱱᱟ᱾ ᱪᱮᱫ ᱢᱮᱱᱟ ᱜᱟᱛᱮ ᱠᱚ, ᱵᱟᱦᱨᱮ ᱫᱤᱥᱚᱢ ᱦᱤᱡᱩᱜ ᱫᱚ ᱚᱱᱠᱟ ᱠᱟᱹᱢᱤ ᱦᱩᱭᱩᱜᱼᱟ, ᱡᱚᱜ ᱦᱩᱭᱩᱜᱼᱟ, ᱚᱲᱟᱜ ᱨᱮᱢᱟ ᱵᱚᱱ ᱦᱤᱨᱟᱹ ᱵᱟᱲᱟᱭᱟ ᱮᱠᱪᱩᱭᱮᱞ ᱨᱮ᱾ ᱢᱮᱱᱠᱷᱟᱱ ᱵᱮᱜᱟᱨ ᱨᱮ ᱠᱟᱹᱢᱤ ᱯᱮ ᱦᱤᱡᱩᱜ ᱠᱷᱟᱱ ᱫᱚ ᱱᱚᱣᱟ ᱠᱚ ᱠᱟᱹᱢᱤ ᱦᱩᱭᱩᱜᱼᱟ᱾ ᱟᱨ ᱮᱴᱟᱜ ᱮᱴᱟᱜ ᱠᱟᱹᱢᱤ ᱢᱮᱱᱟᱜ ᱠᱷᱟᱱ ᱫᱚ ᱟᱨᱦᱚᱸ ᱥᱮ ᱵᱮᱜᱟᱨ ᱠᱟᱨᱯᱮᱱᱴᱟᱨ, ᱯᱷᱤᱴᱟᱨ ᱠᱚᱫᱚ ᱥᱟᱨᱤᱭᱟ ᱠᱚ ᱛᱚᱞᱟ ᱟᱨ ᱠᱟᱨᱯᱮᱱᱴᱟᱨ ᱫᱚ ᱚᱱᱠᱟ ᱠᱚ ᱰᱷᱟᱹᱞᱟᱹᱭᱟ᱾ ᱰᱷᱟᱹᱞᱟᱹᱭ ᱠᱚ ᱢᱮᱛᱟᱜᱼᱟ, ᱪᱮᱫ ᱠᱚ ᱢᱮᱛᱟᱜᱼᱟ, ᱠᱟᱴ ᱠᱚ ᱥᱮᱱᱴᱨᱤᱝ ᱠᱚ᱾ ᱯᱩᱨᱟᱹ ᱥᱞᱟᱵ ᱧᱮᱞᱚᱜᱼᱟ ᱛᱤᱱᱟᱹᱜ ᱢᱟᱨᱟᱝ, ᱯᱩᱨᱟᱹ ᱥᱞᱟᱵ ᱤᱧ ᱡᱚᱜ ᱦᱩᱭᱩᱜ ᱛᱤᱧᱟᱹ᱾ ᱴᱷᱤᱠ ᱜᱮᱭᱟ, ᱚᱱᱟ ᱡᱟᱦᱟᱸ ᱞᱮᱠᱟ ᱜᱮ, ᱢᱮᱱᱠᱷᱟᱱ ᱱᱟᱡᱟᱨ ᱚᱸᱰᱮ ᱠᱷᱚᱡ ᱛᱤᱱᱟᱹᱜ ᱢᱚᱡᱽ ᱧᱮᱞᱚᱜ ᱠᱟᱱᱟ ᱥᱮ᱾ वाह वाह, पीछे पीछे का मौसम, पीछे का नज़ारा देखो। ᱴᱷᱤᱠ ᱜᱮᱭᱟ, ᱤᱱᱠᱟ ᱜᱮ ᱛᱮᱦᱮᱧᱟᱜ ᱵᱷᱤᱰᱤᱭᱳ ᱫᱚ᱾ ᱱᱮᱠᱥᱴ ᱵᱷᱤᱰᱤᱭᱳ ᱤᱱᱛᱮᱡᱟᱨ ᱛᱟᱦᱮᱱ ᱯᱮ᱾